ᱟᱨᱴᱤᱠᱟᱞᱥ ᱫᱚ ᱪᱮᱫ ᱠᱟᱱᱟ? ᱟᱨᱴᱤᱠᱟᱞᱥ ᱫᱚ it is a word, ᱢᱤᱫᱴᱟᱝ ᱣᱟᱨᱰ ᱠᱟᱱᱟ, ᱡᱟᱦᱟᱸ ᱫᱚ ᱡᱟᱦᱟᱸ ᱧᱩᱛᱩᱢ ᱠᱚ ᱠᱟᱱᱟ ᱥᱮ ᱱᱟᱣᱩᱱ ᱠᱚ ᱠᱟᱱᱟ, ᱚᱱᱟ ᱞᱟᱦᱟᱨᱮ ᱵᱮᱵᱚᱦᱟᱨᱚᱜᱼᱟ᱾ ᱳᱠᱮ, ᱚᱱᱟ ᱫᱚ ᱡᱟᱥᱴ ᱚᱱᱟ ᱞᱟᱦᱟᱨᱮ ᱤᱭᱩᱡᱽ ᱟᱵᱚᱱ᱾ ᱪᱮᱫ ᱞᱟᱹᱜᱤᱫ ᱵᱚᱱ ᱤᱭᱩᱡᱟ ᱱᱟᱣᱩᱱ ᱞᱟᱦᱟ ᱨᱮᱫᱚ? ᱱᱟᱣᱩᱱ ᱢᱮᱱ ᱫᱚ ᱦᱩᱭᱩᱜ ᱠᱟᱱᱟ ᱧᱩᱛᱩᱢ᱾ I hope remember. ᱛᱚ ᱧᱩᱛᱩᱢ ᱞᱟᱦᱟᱨᱮ ᱡᱚᱠᱷᱚᱱ ᱵᱚᱱ ᱵᱮᱵᱚᱦᱟᱨᱟ, ᱵᱮᱵᱚᱦᱟᱨ ᱠᱟᱛᱮ ᱪᱤᱠᱟᱹᱜᱼᱟ? ᱵᱟᱰᱟᱭ ᱧᱟᱢᱟᱵᱚᱱ ᱡᱮ ᱚᱱᱟ ᱱᱟᱣᱩᱱ ᱫᱚ ᱥᱤᱝᱜᱩᱞᱟᱨ ᱠᱟᱱᱟ ᱥᱮ ᱯᱞᱩᱨᱟᱞ ᱠᱟᱱᱟ, ᱢᱮᱱᱫᱚ ᱢᱤᱫᱴᱮᱱ ᱠᱟᱱᱟ ᱥᱮ ᱥᱟᱸᱜᱮ ᱜᱚᱴᱟᱱ ᱠᱟᱱᱟ᱾ ᱮᱱᱠᱷᱟᱱ ᱥᱚᱨᱴ ᱛᱮ ᱵᱩᱡᱷᱟᱹᱜ ᱠᱟᱱᱟ ᱡᱮ ᱟᱨᱴᱤᱠᱟᱞᱥ ᱫᱟᱨᱟᱭ ᱛᱮᱜᱮ ᱵᱩᱡᱷᱟᱹᱜ ᱠᱟᱱᱟ ᱡᱮ ᱡᱟᱦᱟᱸ ᱡᱤᱱᱤᱥ ᱵᱚᱱ ᱞᱟᱹᱭ ᱦᱚᱪᱚᱭᱮᱫᱟ, ᱚᱱᱟ ᱫᱚ ᱥᱤᱝᱜᱩᱞᱟᱨ ᱥᱮ ᱯᱞᱩᱨᱟᱞ, ᱢᱤᱫᱴᱮᱱ ᱠᱟᱱᱟ ᱥᱮ ᱥᱟᱸᱜᱮ ᱜᱚᱴᱟᱱ ᱠᱟᱱᱟ᱾ ᱱᱚᱣᱟ ᱟᱨᱴᱤᱠᱟᱞᱥ ᱫᱚ ᱵᱟᱨᱭᱟ ᱵᱷᱟᱜᱽ ᱛᱮ ᱵᱷᱟᱜᱚᱜ ᱠᱟᱱᱟ, ᱵᱟᱨᱭᱟ ᱵᱷᱟᱜᱽ ᱛᱮ᱾ ᱪᱮᱫ ᱞᱮᱠᱟ? ᱢᱤᱫᱴᱟᱝ ᱫᱚᱠᱚ ᱢᱮᱱᱫᱟ ᱰᱮᱯᱷᱤᱱᱟᱭᱤᱴ ᱟᱨᱴᱤᱠᱟᱞ ᱟᱨ ᱢᱤᱫᱴᱟᱝ ᱫᱚᱠᱚ ᱢᱮᱱᱫᱟ ᱤᱱᱰᱮᱯᱷᱤᱱᱟᱭᱤᱴ ᱟᱨᱴᱤᱠᱟᱞ᱾ ᱳᱠᱮ, ᱩᱱᱟᱹᱜ ᱰᱤᱴᱮᱞ ᱫᱚ ᱵᱟᱝ ᱞᱟᱜᱟᱜᱼᱟ, ᱡᱤᱱᱤᱥ ᱫᱚ ᱟᱞᱴᱤᱢᱮᱴᱞᱤ ᱪᱮᱫ ᱡᱤᱱᱤᱥ ᱠᱟᱱᱟ, ᱚᱠᱟ ᱠᱚ ᱵᱮᱵᱚᱦᱟᱨᱚᱜ ᱠᱟᱱᱟ, ᱚᱱᱟ ᱜᱮ ᱞᱟᱜᱟᱜ ᱠᱟᱱᱟ᱾ ᱵᱟᱴ ᱡᱚᱠᱷᱚᱱ ᱵᱚᱱ ᱪᱮᱫ ᱮᱫᱟ ᱡᱟᱦᱟᱸ ᱢᱤᱫᱴᱮᱱ ᱥᱟᱵᱡᱮᱠᱴ, ᱵᱮᱥ ᱞᱮᱠᱟ ᱜᱮᱵᱚᱱ ᱪᱮᱫ ᱞᱮᱜᱮ, ᱨᱟᱭᱤᱴ? ᱛᱚ ᱟᱨᱴᱤᱠᱟᱞᱥ ᱫᱚ ᱪᱮᱫ ᱦᱩᱭᱱᱟ? ᱣᱟᱨᱰ ᱠᱟᱱᱟ, ᱵᱩᱡᱷᱟᱹᱣ ᱠᱮᱜᱼᱟ ᱵᱚᱱ᱾ ᱟᱨᱴᱤᱠᱟᱞᱥ ᱫᱚ ᱵᱟᱨᱭᱟ ᱵᱷᱟᱜᱽ ᱛᱮ ᱦᱩᱭᱩᱜ ᱠᱟᱱᱟ, ᱰᱮᱯᱷᱤᱱᱟᱭᱤᱴ ᱥᱮ ᱤᱱᱰᱮᱯᱷᱤᱱᱟᱭᱤᱴ, ᱚᱱᱟ ᱦᱚᱸᱵᱚᱱ ᱵᱩᱡᱽ ᱠᱮᱜᱼᱟ᱾ ᱛᱚ ᱰᱮᱯᱷᱤᱱᱟᱭᱤᱴ ᱟᱨ ᱤᱱᱰᱮᱯᱷᱤᱱᱟᱭᱤᱴ ᱡᱤᱱᱤᱥ ᱫᱚ ᱪᱮᱫ ᱠᱟᱱᱟ? ᱤᱱᱰᱮᱯᱷᱤᱱᱟᱭᱤᱴ ᱢᱮᱱ ᱫᱚ ᱦᱩᱭᱩᱜ ᱠᱟᱱᱟ, ᱚᱱᱟ ᱫᱚ ᱯᱟᱨᱴᱤᱠᱩᱞᱟᱨ ᱡᱮ ᱢᱤᱫᱴᱮᱱ ᱜᱮ ᱡᱤᱱᱤᱥ, ᱢᱤᱫᱴᱮᱱ ᱡᱤᱱᱤᱥ ᱢᱟ ᱵᱩᱡᱷᱟᱹᱜ ᱠᱟᱱ ᱜᱮᱭᱟ, ᱵᱟᱴ ᱟᱹᱰᱤ ᱜᱟᱱ ᱢᱚᱫᱽᱫᱷᱮ ᱨᱮ ᱢᱤᱫᱴᱮᱱ ᱡᱤᱱᱤᱥ ᱵᱩᱡᱷᱟᱹᱜ ᱠᱟᱱᱟ, ᱤᱱᱰᱮᱯᱷᱤᱱᱟᱭᱤᱴ᱾ ᱚᱱᱟ ᱩᱱᱟᱹᱜ ᱜᱟᱱ ᱢᱚᱫᱽᱫᱷᱮ ᱨᱮ ᱚᱠᱟᱴᱟᱜ ᱠᱟᱛᱷᱟ ᱦᱩᱭᱩᱜ ᱠᱟᱱᱟ, ᱚᱱᱟ ᱫᱚ ᱵᱟᱝ ᱞᱟᱹᱭᱚᱜ ᱠᱟᱱᱟ᱾ ᱮᱱᱠᱷᱟᱱ ᱚᱱᱟ ᱫᱚᱠᱚ ᱢᱮᱱᱫᱟ ᱤᱱᱰᱮᱯᱷᱤᱱᱟᱭᱤᱴ, ᱚᱱᱤᱨᱫᱤᱥᱴᱚ, ᱵᱟᱝ ᱱᱤᱨᱫᱤᱥᱴᱚᱣᱟ᱾ ᱳᱠᱮ, ᱚᱱᱟ ᱫᱚ ᱦᱩᱭᱩᱜ ᱠᱟᱱᱟ ᱤᱱᱰᱮᱯᱷᱤᱱᱟᱭᱤᱴ ᱟᱨᱴᱤᱠᱟᱞ᱾ ᱛᱚ ᱱᱚᱝᱠᱟᱱᱟᱜ ᱤᱱᱰᱮᱯᱷᱤᱱᱟᱭᱤᱴ ᱟᱨᱴᱤᱠᱟᱞᱥ ᱫᱚ ᱵᱟᱨᱭᱟ, ᱮ, ᱮᱱ, ᱱᱚᱣᱟ ᱫᱚᱠᱚ ᱢᱮᱱᱟ ᱤᱱᱰᱮᱯᱷᱤᱱᱟᱭᱤᱴ ᱟᱨᱴᱤᱠᱟᱞ᱾ ᱮ ᱟᱨ ᱮᱱ ᱫᱚ ᱚᱠᱟ ᱠᱷᱮᱛᱨᱮ ᱨᱮ ᱞᱟᱜᱟᱜ ᱠᱟᱱᱟ? ᱪᱚᱞᱚ ᱚᱱᱟ ᱦᱚᱸᱵᱚᱱ ᱵᱟᱰᱟᱭ ᱞᱮᱜᱮ᱾ ᱥᱤ, ᱤᱝᱞᱤᱥ ᱟᱞᱯᱷᱟᱵᱮᱴ ᱵᱚᱱ ᱪᱮᱫ ᱠᱟᱜ ᱜᱮᱭᱟ, ᱮ ᱠᱷᱚᱱ ᱡᱮᱰ ᱫᱷᱟᱹᱵᱤᱡ ᱵᱚᱱ ᱵᱟᱰᱟᱭ ᱜᱮᱭᱟ᱾ ᱚᱱᱟ ᱢᱚᱫᱽᱫᱷᱮ ᱨᱮ ᱵᱟᱨ ᱨᱚᱠᱚᱢ ᱠᱮᱴᱟᱜᱚᱨᱤ ᱦᱩᱭᱩᱜ ᱠᱟᱱᱟ, ᱢᱤᱫᱴᱟᱝ ᱫᱚ ᱦᱩᱭᱩᱜ ᱠᱟᱱᱟ ᱵᱷᱟᱣᱮᱞ ᱟᱨ ᱢᱤᱫᱴᱟᱝ ᱫᱚ ᱦᱩᱭᱩᱜ ᱠᱟᱱᱟ ᱠᱚᱱᱥᱚᱱᱮᱱᱴ᱾ ᱛᱚ ᱚᱱᱟ ᱵᱮᱥ ᱠᱟᱛᱮ ᱜᱮ ᱱᱚᱣᱟ ᱤᱱᱰᱮᱯᱷᱤᱱᱟᱭᱤᱴ ᱡᱟᱦᱟᱸ ᱟᱨᱴᱤᱠᱟᱞ ᱠᱟᱱᱟ, ᱚᱱᱟ ᱵᱮᱵᱚᱦᱟᱨᱚᱜ ᱠᱟᱱᱟ᱾ ᱪᱮᱫ ᱞᱮᱠᱟ? ᱮᱱ ᱫᱚ ᱦᱩᱭᱩᱜ ᱠᱟᱱᱟ ᱵᱷᱟᱣᱮᱞ ᱟᱛᱮ ᱡᱟᱦᱟᱸ ᱠᱚ ᱮᱦᱚᱵ ᱟᱠᱟᱱᱟ, ᱡᱟᱦᱟᱸ ᱱᱟᱣᱩᱱ ᱠᱚ ᱮᱦᱚᱵ ᱟᱠᱟᱱᱟ, ᱡᱟᱦᱟᱸ ᱧᱩᱛᱩᱢ ᱠᱚ, ᱡᱟᱦᱟᱸ ᱡᱤᱱᱤᱥ ᱨᱮᱱᱟᱜ ᱧᱩᱛᱩᱢ ᱠᱚ ᱮᱦᱚᱵ ᱟᱠᱟᱱᱟ ᱵᱷᱟᱣᱮᱞ ᱛᱮ, ᱚᱱᱟ ᱞᱟᱦᱟ ᱨᱮᱫᱚ ᱵᱚᱱ ᱵᱮᱵᱚᱦᱟᱨ ᱫᱟ ᱮᱱ᱾ ᱛᱚ ᱵᱷᱟᱣᱮᱞ ᱫᱚ ᱪᱮᱫ ᱠᱚ ᱠᱟᱱᱟ? ᱟᱞᱯᱷᱟᱵᱮᱴ ᱨᱮ, ᱯᱩᱨᱟᱹ ᱤᱝᱞᱤᱥ ᱟᱞᱯᱷᱟᱵᱮᱴ ᱨᱮ ᱢᱚᱬᱮ ᱜᱚᱴᱟᱝ ᱵᱷᱟᱣᱮᱞ ᱢᱮᱱᱟᱜᱼᱟ᱾ ᱪᱮᱫ ᱠᱚ ᱠᱟᱱᱟ? A, E, I, O, U᱾ ᱱᱚᱣᱟ ᱢᱚᱬᱮ ᱜᱚᱴᱟᱝ ᱫᱚ ᱦᱩᱭᱩᱜ ᱠᱟᱱᱟ ᱵᱷᱟᱣᱮᱞ᱾ ᱮᱱᱠᱷᱟᱱ ᱱᱚᱣᱟ ᱛᱮ ᱡᱟᱦᱟᱸ ᱱᱟᱣᱩᱱ ᱠᱚᱨᱮᱱᱟᱜ ᱧᱩᱛᱩᱢ ᱢᱮᱱᱟᱜᱼᱟ, ᱳᱠᱮ, ᱧᱩᱱᱩᱢ ᱠᱚ ᱠᱟᱱᱟ, ᱱᱚᱣᱟ ᱛᱮ ᱮᱦᱚᱵᱚᱜᱼᱟ, ᱱᱚᱣᱟ ᱥᱟᱣᱩᱱᱰ ᱛᱮ ᱮᱦᱚᱵᱚᱜ ᱠᱟᱱᱟ, ᱚᱱᱟ ᱞᱟᱦᱟ ᱨᱮᱫᱚ ᱮᱱ ᱵᱚᱱ ᱵᱮᱵᱚᱦᱟᱨᱟ᱾ ᱡᱮᱢᱚᱱ ᱮ ᱫᱟᱨᱟᱭ ᱛᱮᱫᱚ ᱪᱮᱫ ᱦᱩᱭ ᱫᱟᱲᱮᱭᱟᱜᱼᱟ? ᱮᱯᱮᱞ, ᱮᱨᱳᱯᱞᱮᱱ, ᱮᱱᱴ, ᱡᱚᱛᱚ ᱠᱤᱪᱷᱩ ᱜᱮ ᱦᱩᱭᱩᱜ ᱠᱟᱱᱟ᱾ ᱡᱮᱢᱚᱱ ᱢᱤᱫᱴᱟᱝ ᱮᱱᱴ, ᱮᱱᱴ ᱫᱚ ᱪᱮᱫ? ᱢᱤᱫᱴᱟᱝ ᱢᱩᱸᱡ᱾ ᱱᱚᱣᱟ ᱥᱩᱢᱩᱝ ᱛᱟᱦᱮᱸ ᱞᱮᱱᱠᱷᱟᱱ ᱛᱤᱱᱟᱹᱜ ᱠᱟᱣᱩᱱᱴ ᱢᱮᱱᱟᱜᱼᱟ? ᱢᱤᱫᱴᱟᱝ, ᱵᱟᱨᱭᱟ, ᱵᱟᱝ ᱵᱩᱡᱷᱟᱹᱜᱼᱟ᱾ ᱡᱟᱥᱴ ᱢᱤᱫᱴᱟᱝ ᱧᱩᱛᱩᱢ ᱠᱟᱱᱟ, ᱱᱚᱣᱟ ᱴᱩᱠᱩ ᱵᱩᱡᱷᱟᱹᱣ ᱮᱱᱟ᱾ ᱡᱚᱠᱷᱚᱱ ᱵᱚᱱ ᱵᱮᱵᱚᱦᱟᱨᱟ, ᱡᱚᱠᱷᱚᱱ ᱵᱚᱱ ᱞᱟᱹᱭ ᱮᱫᱟ, ᱥᱮᱱᱴᱮᱱᱥ ᱵᱚᱱ ᱜᱟᱵᱟᱱ ᱤᱫᱤᱭᱮᱫᱟ, ᱛᱮᱭᱟᱨ ᱤᱫᱤᱭᱮᱫᱟ ᱵᱚᱱ, ᱩᱱ ᱥᱚᱢᱚᱭ ᱮᱱᱴ ᱞᱟᱦᱟ ᱨᱮᱫᱚ ᱛᱤᱱᱟᱹᱜ ᱜᱚᱴᱟᱝ ᱮᱱᱴ ᱢᱮᱱᱟᱜ ᱠᱚᱣᱟ, ᱛᱤᱱᱟᱹᱜ ᱜᱚᱴᱟᱝ ᱢᱩᱸᱡ ᱢᱮᱱᱟᱜ ᱠᱚᱣᱟ, ᱚᱱᱟ ᱡᱩᱫᱤ ᱞᱟᱹᱭ ᱥᱟᱱᱟᱧᱟ, ᱚᱱᱟ ᱡᱩᱫᱤ ᱞᱟᱹᱭ ᱵᱩᱡᱷᱟᱹᱣ ᱫᱚᱨᱠᱟᱨᱚᱜ ᱠᱟᱱᱟ, ᱮᱱᱠᱷᱟᱱ ᱥᱨᱤᱯ ᱮᱱᱴ ᱠᱷᱟᱱ ᱫᱚ ᱚᱱᱟ ᱦᱚᱸ ᱵᱟᱝ ᱦᱩᱭᱩᱜᱼᱟ᱾ ᱥᱨᱤᱯ ᱮᱱᱴ ᱫᱚ ᱟᱹᱰᱤ ᱜᱟᱱ ᱡᱩᱫᱤ ᱮᱱᱴᱥ ᱛᱟᱦᱮᱱᱟ, ᱩᱱ ᱥᱚᱢᱚᱭ ᱫᱚ ᱠᱳᱱᱳ ᱟᱨᱴᱤᱠᱮᱞ ᱵᱟᱝ ᱞᱟᱜᱟᱜᱼᱟ᱾ ᱛᱚ ᱡᱤᱱᱤᱥ ᱫᱚ ᱦᱩᱭᱩᱜ ᱠᱟᱱᱟ, ᱱᱚᱰᱮ ᱡᱩᱫᱤ ᱮᱱ ᱵᱚᱱ ᱚᱞᱟ, ᱦᱚᱸᱜᱼᱚᱭ ᱮᱱ, ᱮᱱ ᱫᱟᱨᱟᱭ ᱛᱮᱫᱚ ᱪᱮᱫ ᱵᱚᱱ ᱵᱩᱡᱷᱟᱹᱣᱟ? ᱢᱤᱫᱴᱮᱱ ᱨᱮᱱᱟᱜ ᱞᱮᱠᱷᱟ᱾ ᱮ, ᱮᱱ, ᱱᱚᱣᱟ ᱡᱷᱚᱛᱚ ᱜᱮ ᱦᱩᱭᱩᱜ ᱠᱟᱱᱟ ᱢᱤᱫᱴᱮᱱ ᱨᱮᱱᱟᱜ ᱞᱮᱠᱷᱟ, ᱚᱱᱟ ᱜᱮ ᱵᱩᱡᱷᱟᱹᱜ ᱠᱟᱱᱟ᱾ ᱮ ᱢᱟᱱᱮ ᱦᱚᱸ ᱢᱤᱫᱴᱮᱱ, ᱮᱱ ᱢᱟᱱᱮ ᱦᱚᱸ ᱢᱤᱫᱴᱮᱱ ᱜᱮ᱾ ᱛᱚᱵᱮ ᱵᱮᱵᱚᱦᱟᱨ ᱫᱚ ᱛᱤᱨᱮ ᱵᱚᱱ ᱠᱚᱨᱟᱣ ᱮᱫᱟ? ᱮ ᱫᱚ ᱦᱩᱭᱩᱜ ᱠᱟᱱᱟ ᱠᱚᱱᱥᱚᱱᱮᱱᱴ ᱨᱮ, ᱮᱱ ᱫᱚ ᱦᱩᱭᱩᱜ ᱠᱟᱱᱟ ᱵᱷᱟᱣᱮᱞ ᱨᱮ᱾ ᱵᱷᱟᱣᱮᱞ ᱜᱮ ᱵᱷᱟᱜᱮ ᱴᱷᱤᱠ ᱵᱚᱱ ᱧᱮᱞ ᱞᱮᱜᱮ᱾ ᱮᱱ ᱫᱚ ᱪᱮᱫ ᱛᱮ ᱮᱦᱚᱵ ᱞᱮᱱ ᱛᱟᱦᱮᱱᱟ? ᱮ ᱛᱮ ᱮᱦᱚᱵ ᱞᱮᱱ ᱛᱟᱦᱮᱱᱟ᱾ ᱮ ᱫᱚ ᱵᱷᱟᱣᱮᱞ ᱛᱟᱦᱮᱸ ᱠᱟᱱᱟ᱾ ᱟᱨ ᱚᱱᱟ ᱧᱩᱛᱩᱢ ᱞᱟᱦᱟᱨᱮ ᱱᱚᱰᱮ ᱢᱤᱫᱴᱟᱝ ᱮᱱ ᱵᱚᱱ ᱵᱮᱵᱚᱦᱟᱨ ᱠᱮᱭᱟ, ᱢᱤᱫᱴᱟᱝ ᱟᱨᱴᱤᱠᱮᱞ ᱵᱚᱱ ᱵᱮᱵᱚᱦᱟᱨ ᱠᱮᱭᱟ᱾ ᱚᱠᱟ ᱟᱨᱴᱤᱠᱮᱞ? ᱤᱱᱰᱮᱯᱷᱤᱱᱤᱴ ᱟᱨᱴᱤᱠᱮᱞ᱾ ᱱᱚᱣᱟ ᱫᱟᱨᱟᱭ ᱛᱮᱫᱚ ᱪᱮᱫ ᱵᱩᱡᱷᱟᱹᱣ ᱮᱱᱟ ᱱᱤᱛᱚᱜ ᱫᱚ? ᱡᱮ ᱩᱱᱤ ᱡᱟᱦᱟᱸ ᱢᱩᱸᱡ ᱨᱮᱱᱟᱜ ᱠᱟᱛᱷᱟ ᱦᱩᱭᱩᱜ ᱠᱟᱱ ᱛᱟᱦᱮᱱᱟ, ᱮᱱᱴ ᱨᱮᱱᱟᱜ ᱠᱟᱛᱷᱟ, ᱢᱤᱫᱴᱟᱝ ᱜᱮᱭᱟᱭ, ᱡᱟᱥᱴ ᱣᱟᱱ ᱮᱱᱴ, ᱢᱤᱫᱴᱟᱝ ᱜᱮ ᱮᱱᱴ ᱠᱟᱱᱟᱭ᱾ ᱟᱨ ᱚᱱᱟ ᱫᱚ ᱵᱷᱟᱣᱮᱞ ᱛᱮ ᱮᱦᱚᱵ ᱟᱠᱟᱱᱟ᱾ ᱚᱱᱠᱟ ᱜᱮ ᱮᱜᱽ, ᱚᱠᱟᱴᱟᱜ ᱮᱜᱽ? ᱪᱤᱞᱤᱭᱟᱜ ᱮᱜᱽ? ᱛᱤᱱᱟᱹᱜ ᱜᱚᱴᱟᱝ ᱮᱜᱽ? ᱮᱜᱽ ᱫᱚ ᱢᱤᱫᱴᱟᱝ ᱜᱮ, ᱵᱟᱴ ᱩᱱᱟᱹᱜ ᱡᱩᱫᱤ ᱜᱟᱫᱮᱞ ᱨᱮ ᱛᱟᱦᱮᱱᱟ, ᱚᱱᱟ ᱢᱚᱫᱽᱫᱷᱮ ᱨᱮ ᱚᱠᱟᱴᱟᱜ ᱡᱮ ᱮᱜᱽ ᱠᱟᱱᱟ, ᱚᱠᱟᱴᱟᱜ ᱮᱜᱽ ᱤᱧ ᱡᱚᱢ ᱮᱫᱟ, ᱚᱱᱟ ᱛᱚ ᱵᱟᱝ ᱵᱟᱰᱟᱭᱚᱜ ᱠᱟᱱᱟ᱾ ᱛᱚ ᱱᱚᱝᱠᱟᱱᱟᱜ ᱡᱟᱭᱜᱟ ᱨᱮᱵᱚᱱ ᱚᱞᱟ ᱮᱱ ᱮᱜᱽ, ᱡᱟᱦᱟᱸ ᱫᱚ ᱵᱟᱝ ᱴᱷᱤᱠᱟᱹ ᱟᱠᱟᱱᱟ, ᱵᱟᱝ ᱜᱚᱴᱟ ᱟᱠᱟᱱᱟ ᱡᱮ ᱚᱠᱟᱴᱟᱜ ᱡᱤᱱᱤᱥ ᱠᱟᱱᱟ᱾ ᱟᱹᱰᱤ ᱜᱟᱱ ᱢᱚᱫᱽᱫᱷᱮ ᱨᱮ ᱡᱟᱦᱟᱸᱭ ᱜᱮ ᱦᱩᱭ ᱫᱟᱲᱮᱭᱟᱜᱼᱟ, ᱡᱟᱦᱟᱸᱴᱟᱜ ᱜᱮ ᱦᱩᱭ ᱫᱟᱲᱮᱭᱟᱜᱼᱟ, ᱮᱱᱰ ᱚᱱᱟ ᱢᱚᱫᱽᱫᱷᱮ ᱨᱮ ᱢᱤᱫᱴᱟᱝ ᱨᱮᱱᱟᱜ ᱜᱮ ᱞᱮᱠᱷᱟ ᱦᱩᱭᱩᱜ ᱠᱟᱱᱟ, ᱮᱱᱠᱷᱟᱱ ᱫᱚ ᱚᱱᱟ ᱫᱚ ᱮᱱ ᱮᱜᱽ ᱵᱚᱱ ᱢᱮᱱᱟ᱾ ᱥᱤ, ᱤ ᱵᱷᱟᱣᱮᱞ ᱛᱮ ᱮᱦᱚᱵ ᱞᱮᱱ ᱛᱟᱦᱮᱱᱟ, ᱮᱱᱠᱷᱟᱱ ᱵᱷᱟᱣᱮᱞ ᱞᱟᱦᱟᱨᱮ ᱡᱚᱠᱷᱚᱱ ᱮᱱ ᱵᱚᱱ ᱵᱮᱵᱚᱦᱟᱨ ᱠᱮᱭᱟ, ᱢᱮᱱ ᱫᱚ ᱦᱩᱭᱩᱜ ᱠᱟᱱᱟ ᱢᱤᱫᱴᱟᱝ ᱜᱮ ᱮᱜᱽ, ᱡᱟᱦᱟᱸ ᱮᱜᱽ ᱫᱚ ᱠᱳᱱᱳ ᱱᱤᱨᱫᱤᱥᱴᱚ ᱠᱟᱛᱮ ᱫᱚ ᱵᱟᱹᱱᱩᱜ ᱟᱹᱱᱤᱡ, ᱟᱹᱰᱤᱜᱟᱱ ᱢᱚᱫᱽᱫᱷᱮ ᱨᱮ ᱡᱟᱦᱟᱸ ᱜᱮ ᱢᱤᱫᱴᱟᱝ ᱮᱜᱽ ᱨᱮᱱᱟᱜ ᱠᱟᱛᱷᱟ ᱞᱟᱹᱭ ᱠᱟᱱᱟ᱾ ᱚᱱᱠᱟᱜᱮ ᱤ ᱛᱮᱦᱚᱸ, ᱟᱭ ᱛᱮ, ᱟᱭ ᱛᱮ ᱡᱮᱢᱚᱱ ᱟᱭᱤᱥᱠᱨᱤᱢ, ᱳᱠᱮ, ᱳ ᱛᱮ ᱦᱩᱭᱩᱜ ᱠᱟᱱᱟ ᱚᱨᱮᱧᱡᱽ, ᱟᱣᱩᱞ, ᱱᱚᱣᱟ ᱠᱚᱫᱚ ᱣᱟᱨᱰᱥ ᱠᱟᱱᱟ᱾ ᱟᱢᱵᱨᱮᱞᱟ, ᱢᱤᱫᱴᱟᱝ ᱜᱮ ᱟᱢᱵᱨᱮᱞᱟ, ᱚᱠᱚᱭᱟᱜ ᱟᱢᱵᱨᱮᱞᱟ, ᱚᱠᱟ ᱡᱤᱱᱤᱥ, ᱚᱠᱚᱭᱟᱜ, ᱢᱟᱱᱮ ᱠᱳᱱᱳ ᱜᱚᱴᱟ ᱵᱟᱹᱱᱩᱜᱼᱟ, ᱳᱠᱮ᱾ ᱤᱭᱩ ᱛᱮ ᱮᱦᱚᱵ ᱟᱠᱟᱱᱟ, ᱚᱱᱟ ᱠᱷᱟᱹᱛᱤᱨ ᱵᱚᱱ ᱵᱩᱡᱷᱟᱹᱣ ᱠᱮᱜᱼᱟ ᱵᱷᱟᱣᱮᱞ ᱠᱟᱱᱟ᱾ ᱟᱨ ᱵᱷᱟᱣᱮᱞ ᱠᱷᱟᱱ ᱫᱚ ᱪᱮᱫ ᱵᱚᱱ ᱵᱟᱰᱟᱭᱟ? ᱮᱱ ᱵᱚᱱ ᱵᱮᱵᱚᱦᱟᱨᱟ᱾ ᱪᱮᱫ ᱞᱟᱹᱜᱤᱫ? ᱡᱩᱫᱤ ᱢᱤᱫᱴᱟᱝ ᱨᱮᱱᱟᱜ ᱞᱮᱠᱷᱟ ᱞᱟᱹᱭ ᱥᱟᱱᱟ ᱵᱚᱱᱟ, ᱩᱱᱠᱷᱟᱱ ᱜᱮ ᱮᱱ ᱟᱢᱵᱨᱮᱞᱟ ᱵᱚᱱ ᱚᱞᱟ, ᱳᱠᱮ᱾ ᱱᱚᱣᱟ ᱫᱚ ᱦᱩᱭᱱᱟ ᱮᱱ ᱨᱮᱱᱟᱜ ᱠᱟᱛᱷᱟ᱾ ᱮᱱ ᱵᱷᱟᱣᱮᱞ ᱛᱮ ᱦᱩᱭᱩᱜᱼᱟ, ᱵᱷᱟᱣᱮᱞ ᱛᱮ ᱡᱩᱫᱤ ᱡᱟᱦᱟᱸ ᱣᱟᱨᱰᱥ ᱠᱚ ᱛᱮᱭᱟᱨᱚᱜ ᱠᱟᱱᱟ, ᱚᱱᱟ ᱞᱟᱦᱟ ᱨᱮᱜᱮ ᱵᱮᱵᱚᱦᱟᱨᱚᱜ ᱠᱟᱱᱟ ᱮᱱ᱾ ᱱᱚᱣᱟ ᱫᱚ ᱪᱮᱫ ᱠᱟᱱᱟ? ᱱᱚᱣᱟ ᱫᱚ ᱦᱩᱭᱩᱜ ᱠᱟᱱᱟ ᱤᱱᱰᱮᱯᱷᱤᱱᱟᱭᱤᱴ, ᱤᱱᱰᱮᱯᱷᱤᱱᱟᱭᱤᱴ ᱟᱨᱴᱤᱠᱮᱞ, ᱡᱟᱦᱟᱸ ᱫᱚ ᱵᱟᱝ ᱱᱤᱨᱫᱤᱥᱴᱚᱜᱼᱟ᱾ ᱚᱱᱠᱟᱜᱮ ᱱᱚᱣᱟ ᱵᱟᱫ ᱠᱟᱛᱮ ᱡᱟᱦᱟᱸ ᱵᱟᱹᱠᱤ ᱠᱚ ᱛᱟᱦᱮᱸᱭᱮᱱᱟ, ᱛᱤᱱᱟᱹᱜ ᱜᱚᱴᱟᱝ ᱛᱟᱦᱞᱮ ᱥᱟᱨᱮᱡ ᱮᱱᱟ? 21᱾ ᱭᱮᱥ, ᱴᱳᱴᱟᱞ 26 ᱠᱟᱱᱟ᱾ 26 ᱢᱚᱫᱽᱫᱷᱮ ᱨᱮᱫᱚ ᱢᱚᱬᱮ ᱜᱚᱴᱟᱝ ᱫᱚ ᱦᱩᱭᱩᱜ ᱠᱟᱱᱟ ᱵᱷᱟᱣᱮᱞ, ᱮᱱᱰ ᱵᱟᱹᱠᱤ 21 ᱥᱮ 21 ᱫᱚ ᱦᱩᱭᱩᱜ ᱠᱟᱱᱟ ᱠᱚᱱᱥᱚᱱᱮᱱᱴ᱾ ᱚᱱᱟ ᱠᱚ ᱡᱟᱦᱟᱸ ᱠᱚ ᱠᱚᱱᱥᱚᱱᱮᱱᱴ ᱠᱟᱱᱟ, ᱚᱱᱟ ᱞᱟᱦᱟ ᱨᱮᱫᱚ ᱪᱮᱫ ᱵᱚᱱ ᱵᱮᱵᱚᱦᱟᱨᱟ? ᱥᱮᱢ, ᱢᱤᱫᱴᱟᱝ ᱞᱮᱠᱷᱟ ᱞᱟᱹᱜᱤᱫ ᱜᱮ, ᱡᱟᱦᱟᱸ ᱫᱚ ᱵᱟᱝ ᱜᱚᱴᱟ, ᱵᱟᱝ ᱱᱤᱨᱫᱤᱥᱴᱚᱣᱟ, ᱚᱱᱠᱟᱱᱟᱜ ᱣᱟᱨᱰ ᱡᱩᱫᱤ ᱵᱚᱱ ᱞᱟᱹᱭ ᱥᱟᱱᱟ ᱵᱚᱱᱟ, ᱚᱱᱠᱟᱱᱟᱜ ᱡᱩᱫᱤ ᱱᱟᱣᱩᱱ ᱛᱟᱦᱮᱱᱟ, ᱩᱱᱠᱷᱟᱱ ᱫᱚ ᱮ ᱵᱚᱱ ᱚᱞᱟ᱾ ᱡᱮᱢᱚᱱ ᱵᱤ, ᱮ ᱫᱚ ᱱᱚᱰᱮ ᱢᱮᱱᱟᱜᱼᱟ ᱛᱚ, ᱛᱟᱦᱞᱮ ᱚᱸᱰᱮ ᱫᱚ ᱨᱤᱯᱤᱴ ᱵᱟᱝ ᱦᱩᱭᱩᱜᱼᱟ᱾ ᱛᱟᱦᱞᱮ ᱵᱤ, ᱥᱤ, ᱰᱤ, ᱤ, ᱵᱷᱟᱣᱮᱞ ᱨᱮ ᱵᱟᱫ, ᱮᱯᱷ, ᱡᱤ, ᱮᱭᱤᱪ, ᱟᱭ ᱫᱚ ᱦᱚᱸᱜᱼᱚ ᱱᱚᱰᱮ, ᱟᱭ ᱵᱟᱫ, ᱡᱮ, ᱠᱮ, ᱮᱞ, ᱮᱢ, ᱮᱱ, ᱳ ᱫᱚ ᱱᱚᱰᱮ ᱢᱮᱱᱟᱜᱼᱟ, ᱵᱟᱫ, ᱯᱤ, ᱠᱤᱭᱩ, ᱟᱨ, ᱮᱥ, ᱴᱤ, ᱤᱭᱩ ᱫᱚ ᱱᱚᱰᱮ ᱢᱮᱱᱟᱜᱼᱟ, ᱵᱟᱫ, ᱵᱷᱤ, ᱰᱟᱵᱞᱤᱭᱩ, ᱮᱠᱥ, ᱣᱟᱭ, ᱡᱮᱰ, ᱴᱳᱴᱟᱞ 21᱾ ᱱᱚᱣᱟ ᱛᱮ ᱡᱟᱦᱟᱸ ᱜᱮ ᱣᱟᱨᱰ ᱛᱮᱭᱟᱨᱚᱜᱼᱟ, ᱡᱟᱦᱟᱸ ᱞᱮᱠᱟᱱᱟᱜ ᱜᱮ ᱣᱟᱨᱰ ᱛᱮᱭᱟᱨᱚᱜᱼᱟ, ᱵᱟᱴ ᱢᱤᱫᱴᱟᱝ ᱨᱮᱱᱟᱜ ᱜᱮ ᱞᱮᱠᱷᱟ ᱞᱟᱹᱭ ᱵᱩᱡᱷᱟᱹᱣ ᱥᱟᱱᱟ ᱵᱚᱱᱟ, ᱩᱱᱠᱷᱟᱱ ᱫᱚ ᱪᱮᱫ ᱵᱚᱱ ᱵᱮᱵᱚᱦᱟᱨᱟ? ᱮ ᱵᱚᱱ ᱵᱮᱵᱚᱦᱟᱨᱟ᱾ ᱮᱠᱡᱟᱢᱯᱮᱞ, ᱫᱟᱹᱭᱠᱟᱹ ᱞᱮᱠᱟᱛᱮ ᱰᱚᱜ, ᱰᱤ ᱳ ᱡᱤ, ᱰᱚᱜ᱾ ᱰᱤ ᱛᱮ ᱮᱦᱚᱵ ᱟᱠᱟᱱᱟ, ᱰᱤ ᱫᱚ ᱢᱤᱫᱴᱟᱝ ᱠᱚᱱᱥᱚᱱᱮᱱᱴ ᱠᱟᱱᱟ᱾ ᱛᱚ ᱰᱚᱜ ᱢᱤᱫᱴᱟᱝ ᱞᱟᱹᱭ ᱥᱟᱱᱟᱭᱮᱫ ᱵᱚᱱᱟ, ᱢᱤᱫᱴᱟᱝ ᱧᱩᱛᱩᱢ ᱠᱟᱱᱟ᱾ ᱚᱱᱟ ᱧᱩᱛᱩᱢ ᱨᱮᱱᱟᱜ ᱡᱩᱫᱤ ᱟᱹᱰᱤ ᱜᱚᱴᱟᱝ ᱛᱟᱦᱮᱱᱟᱠᱚ, ᱩᱱᱠᱷᱟᱱ ᱫᱚ ᱟᱨᱴᱤᱠᱮᱞ ᱵᱟᱵᱚᱱ ᱵᱮᱵᱚᱦᱟᱨᱟ᱾ ᱡᱩᱫᱤ ᱢᱤᱫᱴᱟᱝ ᱨᱮᱱᱟᱜ ᱠᱟᱛᱷᱟ ᱜᱮ ᱞᱟᱹᱭ ᱥᱟᱱᱟ ᱵᱚᱱᱟ, ᱩᱱᱠᱷᱟᱱ ᱫᱚ ᱦᱩᱭᱩᱜᱼᱟ ᱮ ᱰᱚᱜ᱾ ᱚᱱᱠᱟᱜᱮ ᱴᱚᱢᱮᱴᱳ, ᱳᱠᱮ, ᱵᱤᱞᱟᱹᱛᱤ, ᱴᱚᱢᱮᱴᱳ ᱡᱟᱦᱟᱸ ᱦᱩᱭᱩᱜ ᱠᱟᱱᱟ, ᱮ ᱴᱚᱢᱮᱴᱳ, ᱟᱹᱰᱤ ᱜᱟᱱ ᱴᱚᱢᱮᱴᱳ ᱢᱮᱱᱟᱜᱼᱟ, ᱤᱧ ᱫᱚ ᱢᱤᱫᱴᱟᱝ ᱴᱚᱢᱮᱴᱳᱧ ᱡᱚᱢ ᱠᱮᱜᱼᱟ᱾ I ate a tomato, I ate a tomato. ᱛᱟᱦᱞᱮ ᱮ ᱴᱚᱢᱮᱴᱳ, ᱚᱠᱟᱴᱟᱜ ᱴᱚᱢᱮᱴᱳ? ᱵᱟᱹᱧ ᱵᱟᱰᱟᱭᱟ, ᱵᱟᱴ ᱢᱤᱫᱴᱟᱝ ᱴᱚᱢᱮᱴᱳᱧ ᱡᱚᱢ ᱟᱠᱟᱫᱼᱟ, ᱩᱱᱠᱷᱟᱱ ᱫᱚ ᱮ tomato. I went to a zoo, ᱡᱩᱧ ᱪᱟᱞᱟᱣ ᱠᱟᱱᱟ, ᱪᱤᱲᱤᱭᱟᱜᱷᱚᱨ᱾ ᱳᱠᱮ, ᱚᱠᱟᱴᱟᱜ ᱡᱩ? ᱵᱟᱝ ᱱᱤᱨᱫᱤᱥᱴᱚ, ᱵᱟᱝ ᱜᱚᱴᱟ, ᱮᱱᱠᱷᱟᱱ ᱱᱚᱰᱮ ᱫᱚ ᱪᱮᱫ ᱵᱚᱱ ᱚᱞᱟ? ᱮ ᱡᱩ, ᱢᱤᱫᱴᱟᱝ ᱡᱩᱧ ᱪᱟᱞᱟᱣ ᱞᱮᱱ ᱛᱟᱦᱮᱱᱟ᱾ ᱛᱟᱦᱞᱮ ᱱᱚᱣᱟ ᱫᱚ ᱦᱩᱭᱱᱟ ᱤᱱᱰᱮᱯᱷᱤᱱᱟᱭᱤᱴ ᱟᱨᱴᱤᱠᱮᱞᱥ ᱨᱮᱱᱟᱜ ᱮ, ᱮᱱ, ᱡᱟᱦᱟᱸ ᱫᱚ ᱵᱷᱟᱣᱮᱞ ᱮᱱᱰ ᱠᱚᱱᱥᱚᱱᱮᱱᱴ ᱧᱮᱞ ᱠᱟᱛᱮ ᱵᱚᱱ ᱵᱮᱵᱚᱦᱟᱨ ᱫᱟ᱾ ᱵᱟᱥ, ᱱᱚᱣᱟ ᱫᱚ ᱦᱩᱭᱱᱟ ᱤᱱᱰᱮᱯᱷᱤᱱᱟᱭᱤᱴ᱾ ᱛᱟᱦᱞᱮ ᱵᱟᱹᱠᱤ ᱫᱚ ᱛᱟᱦᱮᱸᱭᱮᱱᱟ ᱪᱮᱫ? ᱱᱚᱜᱼᱚ ᱱᱚᱣᱟᱴᱟᱜ, ᱥᱤ, ᱫᱟ᱾ ᱫᱟ ᱫᱚ ᱪᱮᱫ ᱠᱟᱱᱟ? ᱰᱮᱯᱷᱤᱱᱟᱭᱤᱴ ᱟᱨᱴᱤᱠᱮᱞ᱾ ᱱᱚᱣᱟ ᱫᱚ ᱟᱨ ᱢᱤᱫᱴᱟᱝ ᱯᱟᱨᱴ ᱨᱮᱵᱚᱱ ᱞᱟᱹᱭᱟ᱾